ᱯᱩᱨᱵᱚ ᱵᱚᱨᱫᱷᱚᱢᱟᱱ ᱢᱤᱥᱨᱚᱜᱚᱲ ᱟᱛᱳ, ᱡᱟᱦᱟᱸ ᱫᱚ ᱢᱮᱢᱟᱨᱤ ᱢᱩᱞᱩᱠ ᱨᱮᱱᱟᱝ ᱧᱩᱨᱩᱜ ᱠᱟᱱᱟ, ᱚᱱᱟ ᱟᱛᱳ ᱨᱮ ᱢᱤᱫ ᱜᱷᱚᱴᱚᱱᱟ ᱥᱮ ᱟᱱᱟᱴ ᱥᱤᱨᱡᱟᱹᱣᱱᱟ, ᱡᱟᱦᱟᱸ ᱟᱱᱟᱴ ᱫᱚ ᱦᱩᱭᱩᱜ ᱠᱟᱱᱟ ᱢᱤᱫ ᱥᱟᱱᱛᱟᱲ ᱟᱛᱳ ᱨᱮ, ᱚᱱᱟ ᱢᱤᱥᱨᱚᱜᱚᱲ ᱥᱟᱱᱛᱟᱲ ᱟᱛᱳ ᱨᱮ ᱡᱟᱦᱟᱸ ᱫᱚ ᱪᱷᱟᱹᱛᱤᱠ ᱠᱚᱨᱮᱱ ᱵᱚᱸᱜᱟ ᱵᱩᱨᱩ ᱚᱲᱟᱜ ᱨᱮ ᱛᱟᱦᱮᱱ ᱠᱷᱟᱹᱛᱤᱨ ᱜᱮ ᱚᱱᱟ ᱱᱤᱭᱮ ᱟᱱᱟᱴ ᱥᱤᱨᱡᱟᱹᱣᱱᱟ᱾ ᱚᱱᱟ ᱟᱱᱟᱴ ᱫᱚ ᱵᱚᱸᱜᱟ ᱵᱩᱨᱩ ᱛᱟᱦᱮᱱ ᱠᱷᱟᱹᱛᱤᱨ ᱜᱮ ᱟᱹᱰᱤ ᱨᱚᱠᱚᱢ ᱠᱟᱛᱷᱟ ᱨᱟᱠᱟᱵ ᱮᱱᱟ, ᱡᱟᱦᱟᱸ ᱫᱚ ᱰᱚᱱᱰᱚ ᱠᱚ ᱦᱚᱸ ᱠᱚ ᱢᱮᱱ ᱥᱟᱢᱟᱝ ᱞᱮᱫᱟ᱾ ᱱᱤᱭᱟᱹ ᱫᱩᱲᱩᱵ ᱛᱟᱞᱟᱛᱮ ᱵᱟᱰᱟᱭᱮᱱᱟ ᱵᱟᱝᱢᱟ ᱪᱷᱟᱹᱛᱤᱠ ᱠᱚᱨᱮᱱ ᱵᱚᱸᱜᱟ ᱵᱩᱨᱩ ᱦᱚᱛᱮ ᱠᱷᱟᱹᱛᱤᱨ ᱜᱮ ᱟᱛᱳ ᱨᱮ ᱱᱟᱱᱟ ᱨᱚᱠᱚᱢ ᱟᱱᱟᱴ ᱫᱤᱥᱟᱹ ᱞᱮᱱᱟ, ᱵᱟᱝᱢᱟ ᱱᱚᱝᱠᱟ ᱵᱟᱰᱟᱭᱚᱜ ᱠᱟᱱᱟ ᱠᱟᱛᱷᱟ ᱛᱟᱞᱟᱛᱮ᱾ ᱚᱱᱟ ᱤᱫᱤ ᱠᱟᱛᱮ ᱟᱛᱳ ᱨᱮᱱ ᱢᱟᱹᱡᱷᱤ ᱵᱟᱵᱟ ᱠᱚ ᱫᱩᱲᱩᱵ ᱞᱮᱱᱟ ᱜᱟᱞᱢᱟᱨᱟᱣ ᱨᱮ, ᱵᱟᱝ ᱜᱚᱴᱟ ᱠᱟᱛᱮ ᱨᱮᱦᱚᱸ ᱚᱱᱟ ᱯᱩᱲᱥᱤ ᱢᱟᱹᱡᱷᱤ ᱵᱟᱵᱟ ᱥᱮ ᱥᱩᱨ ᱥᱩᱯᱩᱨ ᱡᱟᱦᱟᱸ ᱜᱚᱱᱚᱴᱷᱚᱱ ᱠᱚ ᱢᱮᱱᱟᱜ ᱫᱚ, ᱚᱱᱟ ᱟᱛᱮ ᱠᱚ ᱫᱩᱲᱩᱵ ᱞᱮᱱᱟ᱾ ᱚᱱᱟ ᱫᱚ ᱦᱩᱭᱩᱜ ᱠᱟᱱᱟ 25 ᱡᱩᱱ ᱦᱤᱞᱳᱜ, ᱡᱟᱦᱟᱸ ᱫᱚ ᱥᱟᱱᱟᱢ ᱠᱟᱛᱷᱟ ᱜᱮ ᱜᱚᱴᱟ ᱞᱮᱱ ᱜᱮᱭᱟ, ᱠᱤᱱᱛᱩ ᱠᱟᱛᱷᱟ ᱜᱮᱡᱮᱨ ᱮᱱᱟ᱾ ᱚᱱᱟ ᱠᱷᱟᱹᱛᱤᱨ ᱜᱮ 23 ᱡᱩᱞᱟᱭ ᱦᱤᱞᱳᱜ ᱯᱩᱞᱤᱥ ᱯᱨᱚᱥᱟᱥᱚᱱ ᱴᱷᱮᱱ ᱱᱤᱭᱟᱹ ᱠᱟᱛᱷᱟ ᱪᱟᱞᱟᱣᱮᱱ ᱠᱷᱟᱱ, ᱡᱟᱦᱟᱸᱭ ᱠᱚ ᱫᱳᱥᱤᱜ ᱠᱟᱱ ᱛᱟᱦᱮᱸᱫ, ᱱᱩᱠᱩ ᱯᱨᱚᱥᱟᱥᱚᱱ ᱴᱷᱮᱱ ᱠᱚ ᱛᱟᱦᱮᱸ ᱠᱟᱱᱟ, ᱩᱱᱠᱩ ᱤᱫᱤ ᱞᱟᱹᱜᱤᱫ ᱚᱲᱟᱜ ᱨᱮ ᱤᱫᱤ ᱦᱚᱴᱚ ᱥᱮ ᱥᱮᱴᱮᱨ ᱫᱚ ᱛᱟᱦᱮᱸ ᱠᱟᱱᱟ 23 ᱡᱩᱞᱟᱭ ᱦᱤᱞᱳᱜ, ᱡᱟᱦᱟᱸ ᱫᱚ ᱯᱩᱞᱤᱥ ᱯᱨᱚᱥᱟᱥᱚᱱ ᱟᱭᱢᱟ ᱠᱚ ᱛᱟᱦᱮᱸ ᱠᱟᱱᱟ, ᱟᱨᱦᱚᱸ ᱥᱛᱷᱟᱱᱤᱭᱚ ᱥᱩᱨ ᱥᱩᱯᱩᱨ ᱜᱚᱱᱚ ᱥᱚᱝᱜᱚᱴᱷᱚᱱ ᱠᱚ ᱥᱮᱴᱮᱨ ᱠᱚ ᱛᱟᱦᱮᱸ ᱠᱟᱱᱟ ᱚᱸᱰᱮ ᱟᱠᱚ ᱚᱲᱟᱜ ᱛᱮ ᱤᱫᱤ ᱦᱚᱴᱚ ᱞᱟᱹᱜᱤᱫ, ᱡᱟᱦᱟᱸ ᱫᱚ ᱛᱮᱦᱮᱧ ᱦᱩᱭᱩᱜ ᱠᱟᱱᱟ, ᱧᱮᱞᱚᱜ ᱠᱟᱱᱟ᱾ ᱟᱞᱮ ᱫᱚ ᱢᱤᱫᱴᱟᱝ ᱠᱟᱛᱷᱟ ᱜᱮᱞᱮ ᱞᱟᱹᱭᱟ, ᱠᱟᱹᱭᱡᱟᱹ ᱠᱷᱟᱹᱯᱟᱹᱨᱤ ᱤᱫᱤ ᱠᱟᱛᱮ ᱢᱤᱫᱴᱟᱝ ᱢᱟᱹᱡᱷᱤ ᱵᱚᱱ ᱵᱟᱲᱟᱭᱟᱜ ᱠᱟᱱᱟ, ᱠᱷᱮᱨᱣᱟᱞ ᱥᱚᱢᱟᱡᱟᱜ ᱡᱩᱢᱤᱫ ᱫᱟᱲᱮ ᱫᱚ ᱟᱡ ᱛᱮᱜᱮ ᱨᱟᱹᱯᱩᱫᱚᱜ ᱠᱟᱱᱟ᱾ ᱦᱟᱭ ᱨᱮ ᱫᱷᱚᱨᱚᱢ ᱫᱚᱭ ᱨᱟᱜ ᱡᱚᱝ ᱠᱟᱱᱟ, ᱫᱷᱚᱨᱚᱢ ᱫᱚᱭ ᱞᱟᱹᱭᱫᱟ, "ᱤᱧ ᱨᱮᱱ ᱵᱚᱸᱜᱟ ᱢᱟᱹᱱᱢᱤ ᱠᱚᱠᱚ ᱛᱟᱯᱟᱢ ᱠᱟᱱᱟ᱾" ᱛᱮᱦᱮᱧ ᱫᱷᱚᱨᱚᱢ ᱨᱮᱱᱟᱜ ᱠᱟᱛᱷᱟ ᱞᱟᱹᱭ ᱞᱮᱠᱷᱟᱱ, ᱥᱟᱹᱨᱤ ᱫᱷᱚᱨᱚᱢᱟᱜ ᱠᱟᱛᱷᱟ ᱞᱟᱹᱭ ᱞᱮᱠᱷᱟᱱ ᱥᱟᱱᱟᱢ ᱥᱟᱱᱛᱟᱲ ᱠᱚ ᱨᱟᱹᱜᱤᱭᱟᱜ ᱠᱟᱱᱟ, ᱟᱨ ᱨᱟᱡᱽᱟᱹᱨᱤᱭᱟᱜ ᱠᱟᱛᱷᱟ ᱞᱟᱹᱭ ᱞᱮᱠᱷᱟᱱ ᱥᱟᱱᱟᱢ ᱥᱟᱱᱛᱟᱲ ᱠᱚ ᱠᱩᱥᱤᱭᱟᱜ ᱠᱟᱱᱟ᱾ ᱢᱮᱱᱠᱷᱟᱱ ᱨᱟᱡᱽᱟᱹᱨᱤ ᱫᱚᱠᱚ ᱵᱟᱹᱜᱤᱭᱟᱢᱟ, ᱫᱷᱚᱨᱚᱢ ᱫᱚᱭ ᱯᱟᱸᱡᱟ ᱠᱟᱢᱟ᱾ ᱢᱮᱱᱠᱷᱟᱱ ᱰᱟᱹᱱ ᱰᱟᱹᱯᱟᱹᱱ ᱤᱫᱤ ᱠᱟᱛᱮ ᱟᱹᱛᱩ ᱚᱲᱟᱜ ᱠᱚᱨᱮ ᱠᱟᱹᱭᱡᱟᱹ ᱠᱷᱟᱹᱯᱟᱹᱨᱤ ᱫᱚ ᱮᱠᱟᱞ ᱢᱟᱱᱟ ᱜᱮᱭᱟ, ᱟᱨ ᱤᱱᱟᱹ ᱫᱚ ᱚᱯᱚᱨᱟᱫᱷ᱾ ᱵᱚᱸᱜᱟ ᱠᱚ ᱛᱟᱦᱮᱸ ᱠᱟᱱᱟ? ᱦᱮᱸ, ᱵᱚᱸᱜᱟ ᱫᱚ ᱡᱟᱦᱟᱸ ᱞᱮᱠᱟ ᱵᱤᱥᱨᱟ ᱡᱟᱦᱟᱸ ᱡᱟᱹᱛᱤ ᱧᱮᱞ ᱠᱮᱫ ᱠᱚᱣᱟ, ᱩᱱᱤ ᱨᱮᱱ ᱵᱚᱸᱜᱟ ᱡᱳᱨ ᱛᱮᱠᱚ ᱞᱟᱹᱭ ᱫᱟᱠᱚ ᱞᱟᱜᱟ ᱦᱚᱪᱚ ᱠᱚᱣᱟ, ᱠᱳᱱᱳ ᱠᱟᱛᱷᱟ ᱵᱟᱨᱛᱟ ᱵᱟᱹᱱᱩᱜ, ᱟᱠᱚ ᱡᱚᱱᱚᱜ ᱛᱮ ᱞᱟᱹᱴᱷᱤ ᱛᱮ ᱡᱟ ᱠᱚ ᱮᱯᱮᱞ ᱠᱟᱛᱮ ᱠᱚ ᱟᱞᱮ ᱠᱚ ᱫᱷᱚᱛᱚ ᱠᱚ ᱤᱭᱟᱹ ᱠᱚ ᱵᱚᱸᱜᱟ ᱫᱚ ᱡᱟᱦᱟᱸᱭ ᱞᱟᱜᱟ ᱠᱚ ᱩᱱᱤ ᱨᱮᱱ ᱵᱚᱸᱜᱟ ᱢᱮᱱᱟᱜ ᱠᱚᱣᱟ᱾ ᱵᱚᱸᱜᱟ ᱫᱚ ᱡᱷᱚᱛᱚ ᱨᱮᱱ ᱜᱮ ᱦᱮᱱᱟᱜ ᱠᱚᱣᱟ? ᱦᱮᱸ, ᱵᱚᱸᱜᱟ ᱫᱚ ᱡᱷᱚᱛᱚ ᱨᱮᱱ ᱜᱮ ᱢᱮᱱᱟᱜ ᱠᱚᱣᱟ᱾ ᱥᱩᱫᱷᱩ ᱢᱚᱱᱮ ᱦᱚᱪᱪᱷᱮ ᱯᱟᱸᱪ ᱪᱷᱚ ᱚᱲᱟᱜ ᱵᱚᱸᱜᱟ ᱵᱟᱹᱱᱩᱜ ᱠᱚᱣᱟ᱾ ᱵᱟᱫ ᱵᱟᱹᱠᱤ ᱡᱷᱚᱛᱚ ᱦᱚᱲᱟᱜ ᱚᱲᱟᱜ ᱵᱚᱸᱜᱟ ᱦᱮᱱᱟᱜ ᱠᱚᱣᱟ᱾ ᱡᱷᱚᱛᱚ ᱦᱚᱲᱟᱜ ᱚᱲᱟᱜ ᱵᱚᱸᱜᱟ ᱦᱮᱱᱟᱜ ᱠᱚᱣᱟ᱾ ᱚᱠᱚᱭ ᱚᱠᱚᱭ ᱧᱩᱛᱩᱢ ᱞᱟᱹᱭ ᱢᱮ, ᱚᱠᱚᱭ ᱚᱠᱚᱭ? ᱱᱚᱰᱮ ᱫᱚ ᱦᱩᱭᱩᱜ ᱠᱟᱱᱟ ᱥᱩᱪᱟᱸᱫ ᱦᱮᱢᱵᱨᱚᱢ ᱨᱮᱱ ᱵᱚᱸᱜᱟ ᱢᱮᱱᱟᱜ ᱠᱚᱣᱟ, ᱯᱩᱱᱚ ᱦᱮᱢᱵᱨᱚᱢ ᱨᱮᱱ ᱵᱚᱸᱜᱟ ᱢᱮᱱᱟᱜ ᱠᱚᱣᱟ, ᱟᱨ ᱱᱚᱛᱮ ᱦᱩᱭᱩᱜ ᱠᱟᱱᱟ ᱦᱮᱸ, ᱵᱤᱥᱥᱚᱱᱟᱛᱷ ᱢᱟᱱᱰᱤ ᱨᱮᱱ ᱵᱚᱸᱜᱟ ᱢᱮᱱᱟᱜ ᱠᱚ ᱛᱟᱭᱟ᱾ ᱩᱱᱤ ᱫᱚᱠᱚ ᱛᱮᱦᱮᱧ ᱠᱚ ᱵᱟᱥᱟᱝ ᱠᱮᱫᱮᱭᱟ ᱠᱚ ᱱᱚᱣᱟ ᱢᱤᱥᱨᱚᱜᱚᱲ ᱫᱚ ᱛᱮ᱾ ᱚᱱᱮ ᱠᱟᱱᱟ ᱠᱚ ᱞᱩᱠᱟᱹᱭ ᱦᱮᱢᱵᱨᱚᱢ ᱨᱮᱱ ᱵᱚᱸᱜᱟ ᱢᱮᱱᱟᱜ ᱠᱚ ᱛᱟᱭᱟ᱾ ᱱᱚᱛᱮ ᱫᱚ ᱦᱩᱭᱩᱜ ᱠᱟᱱᱟ ᱥᱟᱡᱚ ᱨᱮᱱ ᱵᱚᱸᱜᱟ ᱢᱮᱱᱟᱜ ᱠᱚ ᱛᱟᱭᱟ, ᱫᱷᱚᱨᱛᱮ ᱢᱩᱠᱟᱹ᱾ ᱦᱮᱸ, ᱵᱟᱵᱩᱞ ᱨᱮᱱ ᱵᱚᱸᱜᱟ ᱢᱮᱱᱟᱜ ᱠᱚ ᱛᱟᱭᱟ, ᱵᱟᱵᱩᱞ ᱦᱮᱢᱵᱨᱚᱢ ᱨᱮᱱ ᱵᱚᱸᱜᱟ ᱢᱮᱱᱟᱜ ᱠᱚ ᱛᱟᱭᱟ᱾ ᱟᱨ ᱦᱮᱸ, ᱯᱩᱥᱚᱯᱚᱛᱤ ᱨᱮᱱ ᱦᱚᱸ ᱵᱚᱸᱜᱟ ᱢᱮᱱᱟᱜ ᱠᱚ ᱛᱟᱭᱟ᱾ ᱪᱤᱞᱤ ᱵᱚᱸᱜᱟ ᱦᱮᱱᱟᱜ ᱠᱚᱣᱟ? ᱡᱚᱛᱚ ᱦᱩᱭᱩᱜ ᱠᱟᱱᱟ ᱢᱩᱨᱛᱤ ᱵᱚᱸᱜᱟ ᱢᱮᱱᱟᱜ ᱠᱚ ᱛᱟᱠᱚᱣᱟ᱾ ᱫᱤᱠᱩ ᱨᱮᱱ ᱵᱚᱸᱜᱟ? ᱦᱮᱸ, ᱫᱤᱠᱩ ᱨᱮᱱ ᱵᱚᱸᱜᱟ᱾ ᱟᱪᱪᱷᱟ, ᱮᱭ ᱪᱷᱟᱲᱟ ᱮᱵᱟᱨ ᱛᱤᱱᱟᱹᱜ ᱟᱯᱮᱭᱟᱜ ᱪᱮᱛᱟᱱ ᱨᱮ ᱪᱮᱫ ᱴᱚᱨᱪᱟᱨ ᱦᱩᱭᱩᱜ ᱠᱟᱱᱟ? ᱟᱞᱮ ᱪᱮᱛᱟᱱ ᱨᱮ ᱴᱚᱨᱪᱟᱨ ᱦᱩᱭᱩᱜ ᱠᱟᱱᱟ, ᱡᱚᱠᱷᱚᱱ ᱛᱚᱠᱷᱚᱱ ᱠᱚ ᱦᱩᱢᱠᱤ ᱠᱚ ᱮᱢᱟᱞᱮ ᱠᱟᱱᱟ᱾ ᱱᱤᱛᱚᱜ ᱯᱨᱚᱥᱟᱥᱚᱱ ᱦᱚᱭᱛᱳ ᱡᱷᱚᱛᱚ ᱵᱤᱪᱟᱹᱨ ᱡᱷᱚᱛᱚ ᱠᱚ ᱠᱷᱟᱹᱲ ᱠᱮᱫᱟ ᱠᱚ, ᱟᱞᱮ ᱠᱚ ᱦᱩᱢᱠᱤ ᱞᱮ ᱠᱟᱱᱟ᱾ ᱟᱞᱮ ᱯᱨᱚᱥᱟᱥᱚᱱ ᱡᱮᱢᱚᱱ ᱢᱮᱱ ᱠᱟᱫᱟ ᱪᱩᱯᱪᱟᱯ ᱛᱮ ᱛᱟᱦᱮᱱ ᱯᱮ, ᱟᱞᱮ ᱚᱱᱠᱟ ᱜᱮᱞᱮ ᱢᱮᱱᱟᱜ ᱞᱮᱭᱟ ᱟᱯᱟᱛᱚᱛᱚ᱾ ᱮᱵᱚᱝ ᱚᱱᱠᱟ ᱠᱟᱛᱮ ᱠᱚ ᱟᱞᱮ ᱠᱚ ᱡᱷᱚᱛᱚ ᱠᱚ ᱦᱩᱢᱠᱤ ᱠᱚ ᱮᱢᱟᱞᱮ ᱠᱟᱱᱟ ᱠᱚ᱾ ᱚ, ᱵᱚᱸᱜᱟ ᱫᱚ ᱛᱟᱦᱚᱞᱮ ᱡᱷᱚᱛᱚ ᱚᱲᱟᱜ ᱨᱮᱜᱮ ᱦᱮᱱᱟᱜ ᱠᱚᱣᱟ? ᱦᱮᱸ, ᱵᱚᱸᱜᱟ ᱫᱚ ᱡᱷᱚᱛᱚ ᱚᱲᱟᱜ ᱨᱮᱜᱮ ᱢᱮᱱᱟᱜ ᱠᱚᱣᱟ᱾ ᱟᱨ ᱱᱚᱣᱟ ᱵᱤᱥᱥᱚᱱᱟᱛᱷ ᱨᱮᱱ ᱵᱚᱸᱜᱟ ᱜᱤᱰᱤ ᱦᱩᱭ ᱠᱟᱱᱟ? ᱦᱮᱸ, ᱵᱤᱥᱥᱚᱱᱟᱛᱷ ᱨᱮᱱ ᱥᱩᱫᱷᱩ ᱵᱚᱸᱜᱟ᱾ ᱵᱟᱫ ᱵᱟᱹᱠᱤ ᱦᱚᱲ ᱨᱮᱱ ᱫᱚ ᱡᱷᱚᱛᱚ ᱵᱚᱸᱜᱟ ᱦᱮᱱᱟᱜ ᱠᱚᱣᱟ? ᱡᱷᱚᱛᱚ ᱨᱮᱱ ᱜᱮ ᱵᱚᱸᱜᱟ ᱢᱮᱱᱟᱜ ᱠᱚᱣᱟ᱾ ᱱᱤᱛᱚᱜ ᱵᱤᱡᱚᱭ ᱱᱮᱛᱨᱤ ᱞᱟᱹᱭ ᱠᱮᱫᱟ ᱠᱚ ᱵᱚᱸᱜᱟ ᱫᱚ ᱜᱤᱰᱤ ᱦᱩᱭᱩᱜᱼᱟ, ᱯᱚᱨᱮ ᱵᱤᱡᱚᱭ ᱫᱚ ᱪᱮᱫ ᱵᱮᱯᱟᱨ? ᱵᱤᱡᱚᱭ, ᱵᱤᱡᱚᱭ ᱟᱡ ᱱᱤᱡᱮ ᱚᱞ ᱠᱮᱫᱟ ᱡᱮ ᱡᱷᱚᱛᱚ ᱦᱚᱲ ᱨᱮᱱ ᱢᱤᱫ ᱫᱤᱱ ᱛᱮ ᱵᱚᱸᱜᱟᱧ ᱜᱤᱰᱤ ᱠᱚᱣᱟ, ᱛᱟᱦᱞᱮ ᱛᱮᱦᱮᱧ ᱟᱭ ᱚᱠᱟᱭᱮᱱᱟ? ᱛᱮᱦᱮᱧ ᱟᱭ ᱚᱠᱟᱭᱮᱱᱟ? ᱟᱨ ᱡᱷᱚᱛᱚ ᱟᱭ ᱫᱚ ᱞᱟᱹᱭ ᱩᱪᱤᱛ ᱛᱟᱦᱮᱸ ᱠᱟᱱᱟ, ᱛᱟᱦᱞᱮ ᱵᱷᱩᱞ ᱠᱟᱹᱫᱟᱹᱧ, ᱛᱟᱦᱞᱮ ᱡᱷᱚᱛᱚ ᱦᱚᱲ ᱚ, ᱱᱚᱰᱮ ᱵᱤᱡᱚᱭ ᱜᱟᱞᱢᱟᱨᱟᱣ ᱦᱚᱴᱚ ᱞᱮᱫᱟ? ᱦᱮᱸ, ᱵᱤᱡᱚᱭ ᱱᱚᱰᱮ ᱜᱟᱞᱢᱟᱨᱟᱣ ᱫᱚᱦᱚ ᱞᱮᱫᱟᱭ ᱱᱚᱰᱮ᱾ ᱞᱤᱠᱟ ᱞᱤᱠᱤ ᱠᱟᱛᱮ, ᱟᱞᱮ ᱞᱤᱠᱟ ᱞᱤᱠᱤ ᱨᱮ ᱵᱟᱞᱮ ᱛᱟᱦᱮᱸ ᱠᱟᱱᱟ, ᱡᱳᱨ ᱡᱚᱵᱤᱥ ᱛᱮ ᱞᱮ ᱞᱟᱹᱭᱫᱟ, ᱡᱩᱫᱤ ᱟᱯᱮ ᱵᱟᱯᱮ ᱞᱤᱠᱟ ᱞᱤᱠᱤ ᱛᱟᱦᱞᱮ ᱯᱩᱞᱤᱥ ᱯᱨᱚᱥᱟᱥᱚᱱ ᱛᱮ ᱟᱵᱟᱨ ᱚᱱᱠᱟ ᱜᱮ ᱟᱯᱮ ᱫᱩᱲᱩᱵ ᱥᱩᱨ ᱨᱮ ᱵᱟᱞᱮ ᱛᱟᱦᱮᱱᱟ, ᱮᱵᱚᱝ ᱯᱩᱞᱤᱥ ᱟᱯᱮ ᱴᱷᱮᱱ ᱞᱮ ᱠᱷᱟᱹᱲ ᱠᱟᱠᱚᱣᱟ, ᱤᱭᱟᱹ ᱠᱚ ᱦᱩᱢᱠᱤ ᱮᱢᱟ ᱯᱮ, ᱯᱩᱞᱤᱥ ᱦᱩᱢᱠᱤ ᱯᱮ ᱮᱢ ᱠᱟᱜ ᱞᱮᱭᱟ᱾ ᱵᱤᱡᱚᱭ ᱚᱱᱠᱟ ᱮᱢ ᱠᱟᱜ ᱞᱮᱭᱟ ᱦᱩᱢᱠᱤ᱾ ᱥᱟᱦᱟᱡᱽᱡᱚ ᱵᱟᱯᱮ ᱧᱟᱢᱟ, ᱮᱢᱚᱱᱠᱤ ᱯᱨᱚᱥᱟᱥᱚᱱ ᱠᱷᱚᱱ ᱥᱟᱦᱟᱡᱽᱡᱚ ᱵᱟᱯᱮ ᱧᱟᱢᱟ᱾ ᱚᱱᱟ ᱫᱚ ᱛᱤᱥ, ᱚᱱᱟ ᱫᱚ ᱛᱤᱥᱮ ᱞᱟᱹᱭ ᱠᱟᱫᱟ? ᱱᱚᱣᱟ ᱠᱚ ᱡᱮᱫᱤᱱ ᱜᱮ ᱵᱤᱪᱟᱹᱨ ᱦᱩᱭ ᱞᱮᱱᱟ, ᱡᱮᱫᱤᱱ ᱜᱮ ᱵᱤᱪᱟᱹᱨ ᱦᱩᱭ ᱞᱮᱱᱟ, ᱯᱨᱚᱛᱷᱚᱢ ᱵᱤᱪᱟᱹᱨ ᱦᱩᱭ ᱞᱮᱱᱟ᱾ ᱯᱩᱞᱤᱥ ᱡᱚᱠᱷᱚᱱ ᱠᱚ ᱞᱟᱹᱭ ᱞᱮᱫᱟ ᱡᱮ ᱛᱳᱢᱨᱟ ᱟᱯᱮ ᱱᱚᱣᱟ ᱨᱮ ᱪᱮᱫ ᱯᱮ ᱠᱷᱚᱡᱚᱜ ᱠᱟᱱᱟ? ᱟᱞᱮ ᱦᱩᱭᱩᱜ ᱠᱟᱱᱟ ᱥᱟᱱᱛᱤ ᱥᱨᱤᱝᱠᱷᱚᱞᱟ ᱵᱚᱡᱟᱭ ᱨᱟᱠᱷᱟ, ᱡᱮᱢᱚᱱ ᱟᱞᱮ ᱪᱟᱥᱵᱟᱥ ᱦᱩᱭᱩᱜ ᱠᱟᱱ ᱛᱮ ᱚᱱᱠᱟ ᱪᱟᱥᱵᱟᱥ ᱞᱮ ᱪᱚᱞᱮ᱾ ᱟᱞᱮ ᱱᱚᱰᱮ ᱫᱚ ᱠᱟᱱᱟ ᱰᱟᱠᱛᱟᱨ ᱦᱮᱢᱵᱨᱚᱢᱟᱜ ᱪᱟᱥ ᱠᱚ ᱵᱚᱱᱫᱚ ᱠᱟᱫᱟ ᱠᱚ, ᱱᱚᱰᱮ ᱠᱚ ᱵᱤᱥᱨᱟᱢ ᱢᱟᱱᱰᱤᱭᱟᱜ ᱪᱟᱥ ᱠᱚ ᱵᱚᱱᱫᱚ ᱠᱟᱫᱟ, ᱵᱟᱵᱩᱞᱟᱞ ᱦᱮᱢᱵᱨᱚᱢᱟᱜ ᱪᱟᱥ ᱠᱚ ᱵᱚᱱᱫᱚ ᱠᱟᱫᱟ ᱠᱚ, ᱥᱩᱠᱞᱟᱞ ᱦᱮᱢᱵᱨᱚᱢ, ᱢᱚᱛᱤᱞᱟᱞ ᱦᱮᱢᱵᱨᱚᱢ, ᱱᱚᱛᱮ ᱦᱩᱭᱩᱜ ᱠᱟᱱᱟ ᱢᱚᱦᱟᱫᱮᱵ ᱦᱮᱢᱵᱨᱚᱢ, ᱟᱨ ᱱᱚᱛᱮ ᱦᱩᱭᱩᱜ ᱠᱟᱱᱟ ᱯᱩᱥᱯᱚ ᱦᱮᱢᱵᱨᱚᱢ, ᱨᱚᱵᱞᱟᱞ ᱦᱮᱢᱵᱨᱚᱢ, ᱞᱚᱠᱠᱷᱤᱱᱟᱨᱟᱭᱚᱱ ᱦᱮᱢᱵᱨᱚᱢ, ᱱᱩᱠᱩᱣᱟᱜ ᱪᱟᱥ ᱡᱚᱛᱚ ᱵᱚᱱᱫᱚ ᱠᱟᱫᱟ ᱠᱚ᱾ ᱟᱨ ᱢᱤᱫᱴᱟᱝ ᱦᱤᱛᱟᱹ ᱱᱚᱰᱮ ᱥᱤᱫᱩ ᱫᱟ ᱛᱟᱠᱚ, ᱥᱤᱫᱩ ᱫᱟ ᱢᱮᱱᱟᱭᱟ, ᱢᱚᱦᱟᱫᱮᱵ ᱢᱮᱱᱟᱭᱟ, ᱦᱮᱸ᱾ ᱥᱟᱶᱛᱮ ᱱᱚᱣᱟ ᱥᱤᱫᱩ ᱫᱟ ᱫᱤᱥᱚᱢ ᱵᱚᱨᱫᱷᱚᱢᱟᱱ ᱡᱮᱞᱟ ᱨᱮᱱ ᱯᱟᱨᱜᱟᱱᱟ ᱠᱟᱱᱟᱭ᱾ ᱟᱨ ᱱᱩᱠᱩ ᱩᱱᱠᱩ ᱡᱮ ᱢᱚᱦᱚᱞ ᱦᱚᱸᱠᱚ ᱦᱮᱡ ᱠᱟᱱᱟ, ᱱᱩᱠᱩ ᱴᱷᱮᱱ ᱟᱯᱮ ᱪᱮᱫ ᱯᱮ ᱠᱷᱚᱡᱚᱜ ᱠᱟᱱᱟ? ᱱᱩᱠᱩ ᱴᱷᱮᱱ ᱟᱪᱪᱷᱟ, ᱱᱩᱠᱩ ᱴᱷᱮᱱ ᱟᱯᱮ ᱪᱮᱫ ᱯᱮ ᱠᱷᱚᱡᱚᱜ ᱠᱟᱱᱟ? ᱩᱱᱠᱩ ᱴᱷᱮᱱ ᱫᱚ ᱟᱞᱮ ᱫᱚ ᱱᱤᱛᱚᱜ ᱫᱚ ᱚᱱᱟ ᱫᱚ ᱯᱨᱚᱛᱷᱚᱢ ᱠᱷᱚᱱ ᱜᱮ ᱟᱞᱮ ᱫᱚ ᱦᱩᱭᱩᱜ ᱠᱟᱱᱟ ᱰᱩᱵᱩᱡ ᱟᱹᱜᱩ ᱟᱠᱟᱫ ᱞᱮᱭᱟ ᱵᱤᱡᱚᱭ ᱱᱮᱛᱨᱤ᱾ ᱵᱤᱡᱚᱭ ᱱᱮᱛᱨᱤ ᱡᱮᱢᱚᱱ ᱟᱞᱮ ᱠᱚ ᱛᱚᱛᱛᱷᱚ ᱯᱨᱚᱢᱟᱱ ᱢᱮᱱᱟᱜ ᱛᱟᱞᱮᱭᱟ᱾ ᱚᱠᱚᱭ ᱠᱟᱱᱟ ᱩᱯᱨᱩᱢ ᱫᱚ? ᱩᱯᱨᱩᱢ ᱫᱚ ᱵᱤᱡᱚᱭ ᱫᱚ ᱪᱮᱞᱮ ᱜᱮ ᱵᱟᱝ ᱠᱟᱱᱟ, ᱵᱤᱡᱚᱭ ᱴᱷᱮᱡ ᱜᱮ ᱫᱚ, ᱵᱤᱡᱚᱭ ᱫᱚ ᱯᱟᱨᱜᱟᱱᱟ ᱥᱮ ᱪᱮᱫ ᱟᱞᱮ ᱦᱚᱸ ᱵᱟᱞᱮ ᱵᱟᱲᱟᱭᱟ, ᱵᱤᱡᱚᱭ ᱫᱚ ᱪᱮᱞᱮ ᱜᱮ ᱵᱟᱝ ᱠᱟᱱ ᱛᱟᱞᱮᱭᱟ ᱟᱞᱮ᱾ ᱵᱟᱵᱟ, ᱯᱟᱨᱜᱟᱱᱟ ᱠᱟᱱᱟᱭ ᱢᱤᱫᱴᱟᱝ᱾ ᱢᱤᱫᱴᱟᱝ ᱯᱟᱨᱜᱟᱱᱟ ᱦᱤᱥᱟᱹᱵ ᱠᱟᱱᱟ, ᱦᱮᱸ᱾ ᱵᱤᱡᱚᱭ᱾ ᱟᱨ ᱩᱱᱤ ᱜᱮ ᱟᱹᱜᱩ ᱠᱟᱫᱮᱭᱟ᱾ ᱥᱟᱨᱦᱟᱣ, ᱟᱯᱮᱭᱟᱜ ᱫᱩᱠ ᱯᱮ ᱥᱚᱫᱚᱨ ᱠᱟᱫᱟ, ᱢᱮᱱᱠᱷᱟᱱ ᱥᱟᱱᱟᱢ ᱦᱚᱲ ᱜᱮ ᱱᱚᱣᱟ ᱨᱮᱱᱟᱜ ᱵᱤᱪᱟᱹᱨ ᱢᱟᱹᱡᱷᱤ ᱢᱚᱦᱚᱞ ᱪᱮᱠᱟ ᱛᱮᱠᱚ ᱵᱤᱪᱟᱹᱨ ᱠᱟᱛᱟ ᱯᱮᱭᱟ, ᱩᱱᱠᱩ ᱴᱷᱮᱱ ᱟᱨᱫᱟᱥ ᱛᱟᱦᱮᱸᱭᱮᱱᱟ᱾